ᱥᱟᱱᱟᱢ ᱠᱚ ᱡᱚᱦᱟᱨ᱾ ᱥᱟᱹᱜᱩᱱ ᱥᱮᱛᱟᱜ ᱨᱮᱱᱟᱜ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ ᱡᱮ ᱟᱨᱟᱜ ᱪᱟᱸᱫᱳᱭ ᱨᱟᱠᱟᱵ ᱠᱟᱱᱟ, ᱚᱱᱠᱟᱜᱮ ᱠᱚᱛᱚᱠ ᱜᱩᱞᱟᱹ ᱢᱟᱱᱣᱟ ᱡᱤᱭᱚᱱ ᱨᱮ ᱱᱚᱝᱠᱟᱱᱟᱜ ᱠᱟᱛᱷᱟ ᱠᱚ ᱡᱟᱦᱟᱸ ᱫᱚ ᱞᱟᱹᱠᱛᱤᱭᱟᱱᱟᱜ ᱠᱟᱛᱷᱟ ᱠᱚ ᱥᱮ ᱵᱟᱰᱟᱭ ᱛᱮᱱᱟᱜ ᱠᱟᱛᱷᱟ ᱠᱚ ᱱᱚᱰᱮ ᱵᱚᱱ ᱵᱟᱰᱟᱭᱟ᱾ ᱛᱚ ᱯᱳᱭᱞᱳ ᱨᱮᱵᱚᱱ ᱧᱮᱞ ᱫᱟᱲᱮᱭᱟᱜ ᱠᱟᱱᱟ ᱡᱮ মানুষ সত্য পছন্দ করলেও সত্য কথা বলা মানুষকে পছন্দ করে না। ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱢᱮᱱᱫᱚ ᱥᱟᱹᱨᱤ ᱠᱟᱛᱷᱟ ᱞᱟᱹᱭ ᱫᱚ ᱥᱟᱱᱟᱢ ᱦᱚᱲ ᱠᱚ ᱠᱩᱥᱤᱭᱟᱜᱼᱟ, ᱢᱮᱱᱠᱷᱟᱱ ᱥᱟᱹᱨᱤ ᱡᱟᱦᱟᱸᱭ ᱨᱚᱲᱟ ᱩᱱᱤ ᱦᱚᱲ ᱫᱚ ᱠᱤᱱᱛᱩ ᱥᱟᱱᱟᱢ ᱦᱚᱲ ᱛᱮᱠᱚ ᱨᱟᱹᱜᱤᱭᱟᱭᱟ᱾ ᱱᱚᱣᱟ ᱜᱮ ᱵᱟᱥᱛᱚᱵᱚᱛᱟ ᱠᱟᱱᱟ᱾ ᱤᱱᱟᱹ ᱯᱚᱨᱮ ᱵᱚᱱ ᱧᱮᱞᱟ ᱡᱮ কাঁটার ব্যথা কিছু সময়ের জন্য থাকে, আর কথার ব্যথা সারা জীবনের জন্য থাকে। ᱱᱚᱣᱟ ᱠᱟᱛᱷᱟ ᱦᱚᱸ ᱟᱹᱰᱤ ᱠᱮᱴᱮᱡ ᱥᱟᱹᱨᱤᱭᱟᱜ ᱠᱟᱱᱟ᱾ ᱢᱮᱱᱫᱚ ᱠᱟᱛᱷᱟ ᱛᱮ ᱡᱟᱦᱟᱸᱭᱮ ᱟᱜᱷᱟᱛᱮᱭᱟ, ᱩᱱᱤ ᱫᱚ ᱠᱤᱱᱛᱩ ᱡᱮᱣᱮᱫ ᱡᱤᱵᱚᱱ ᱵᱷᱳᱨ ᱚᱱᱟ ᱫᱚ ᱠᱤᱱᱛᱩ ᱵᱟᱭ ᱦᱤᱲᱤᱧ ᱫᱟᱲᱮᱭᱟᱜᱼᱟ᱾ ᱟᱨ ᱡᱟᱦᱟᱸᱭ ᱮᱢᱱᱤ ᱫᱟᱞ ᱛᱮᱢ ᱫᱟᱞ ᱠᱮᱫᱮᱭᱟ ᱥᱮ ᱱᱚᱝᱠᱟᱱᱟᱜ ᱡᱟᱦᱟᱸ ᱦᱟᱹᱥᱩ ᱠᱟᱱᱟ, ᱚᱱᱟ ᱫᱚ ᱠᱤᱱᱛᱩ ᱠᱤᱪᱷᱩ ᱜᱷᱟᱹᱲᱤᱡ ᱯᱚᱨᱮ ᱥᱮ ᱢᱤᱫ ᱫᱤᱱ ᱵᱟᱨᱥᱤᱧ ᱯᱚᱨᱮ ᱚᱱᱟ ᱫᱚᱭ ᱦᱤᱲᱤᱧᱟ᱾ ᱚᱱᱠᱟᱜᱮ ᱡᱮ ᱱᱚᱰᱮ ᱢᱤᱫᱴᱟᱝ ᱪᱮᱬᱮ ᱵᱚᱱ ᱧᱮᱞᱮ ᱠᱟᱱᱟ, ᱥᱟᱥᱟᱝ ᱯᱤᱭᱩ ᱪᱮᱬᱮ᱾ ᱛᱚ ᱱᱚᱰᱮ ᱪᱮᱫ ᱞᱟᱹᱭᱫᱟᱭ? সৎ মানুষ মাত্রই নিঃসঙ্গ আর সকলের আক্রমণের লক্ষ্যবস্তু। ᱛᱚ ᱫᱩᱱᱤᱭᱟᱹ ᱨᱮ ᱥᱮ ᱫᱷᱟᱹᱨᱛᱤ ᱨᱮ ᱡᱮ ᱡᱟᱦᱟᱸᱭ ᱥᱚᱛ ᱢᱟᱹᱱᱢᱤ ᱠᱟᱱᱟ ᱠᱚ, ᱩᱱᱠᱩ ᱫᱚ ᱮᱠᱞᱟ ᱜᱮ ᱛᱟᱦᱮᱱ ᱦᱩᱭᱩᱜ ᱛᱟᱠᱚᱣᱟ᱾ ᱟᱨ ᱩᱱᱠᱩ ᱫᱚ ᱥᱟᱱᱟᱢ ᱦᱚᱲ ᱛᱮᱠᱚ ᱪᱤᱠᱟᱹ ᱠᱚᱣᱟ, ᱮᱴᱮᱠ ᱠᱚᱣᱟ ᱥᱮ ᱩᱱᱠᱩ ᱜᱮᱠᱚ ᱯᱷᱚᱥᱲᱟ ᱢᱮᱱᱛᱮ ᱠᱚ ᱢᱚᱱᱮ ᱠᱚᱣᱟ᱾ ᱚᱱᱠᱟᱜᱮ ᱫᱚᱥᱟᱨ ᱠᱟᱛᱷᱟ ᱫᱚ, ᱛᱟᱨᱯᱚᱨᱮ ᱠᱟᱛᱷᱟ ᱫᱚ ᱦᱩᱭᱩᱜ ᱠᱟᱱᱟ, মানুষ ধোঁকা দেয় দুইভাবে, কথার ছলে আর কেউ মিথ্যা আশ্বাস দিয়ে। ᱦᱮᱸ, ᱛᱚ ᱢᱮᱱ ᱫᱚ ᱦᱩᱭᱩᱜ ᱠᱟᱱᱟ, ᱢᱟᱹᱱᱢᱤ ᱫᱷᱳᱠᱟ ᱥᱮᱠᱚ ᱟᱸᱫᱟᱜ ᱠᱚᱣᱟ ᱵᱟᱨ ᱞᱮᱠᱟᱛᱮ᱾ ᱢᱤᱫ ᱫᱚ ᱦᱩᱭᱩᱜ ᱠᱟᱱᱟ ᱠᱟᱛᱷᱟ ᱠᱟᱛᱷᱟ ᱛᱮ, ᱟᱨ ᱢᱤᱫᱴᱟᱝ ᱫᱚ ᱦᱩᱭᱩᱜ ᱠᱟᱱᱟ ᱠᱟᱛᱷᱟ ᱮᱢ ᱠᱟᱛᱮᱫ ᱚᱱᱟ ᱠᱟᱛᱷᱟ ᱵᱟᱝ ᱫᱚᱦᱚ᱾ ᱱᱚᱝᱠᱟ ᱠᱟᱛᱮᱫ ᱢᱟᱹᱱᱢᱤ ᱪᱤᱠᱟᱹᱜ ᱠᱟᱱᱟ ᱠᱚ, ᱫᱷᱳᱠᱟᱜ ᱠᱟᱱᱟ ᱠᱚ᱾ ᱛᱚ ᱢᱟ ᱮᱱᱠᱷᱟᱱ ᱱᱚᱝᱠᱟ ᱜᱮ ᱟᱨᱚ ᱛᱟᱭᱚᱢ ᱫᱟᱨᱟᱢ ᱵᱚᱱ